ᱦᱮᱞᱳ ᱜᱟᱛᱮ, ᱟᱯᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱨ ᱤᱧ ᱜᱮ ᱥᱩᱨᱮᱥ ᱥᱚᱨᱮᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱥᱟᱹᱜᱩᱱ ᱫᱟᱨᱟᱢ ᱯᱮ ᱛᱟᱵᱚᱱᱟ᱾ ᱟᱨ ᱛᱮᱦᱮᱧ ᱱᱩᱭ ᱵᱮᱱ ᱧᱮᱞ ᱞᱮᱫᱮ ᱢᱟᱲᱟᱝ ᱵᱷᱤᱰᱤᱭᱳ ᱨᱮ, ᱱᱩᱭ ᱟᱹᱜᱩ ᱞᱮᱫᱮ ᱜᱮ ᱛᱟᱵᱚᱱᱟ᱾ ᱟᱨ ᱡᱮᱛᱮ ᱵᱮᱲᱮ ᱟᱹᱞᱤᱧ ᱞᱤᱧ ᱦᱮᱡ ᱮᱱᱟ ᱵᱷᱩᱵᱽᱱᱮᱥᱚᱨ ᱠᱷᱚᱱ ᱦᱟᱸᱜ ᱚᱲᱟᱜ ᱦᱟᱸᱜ ᱡᱟᱱᱟᱢ ᱫᱤᱥᱚᱢ᱾ ᱟᱨ ᱚᱱᱟ ᱡᱩᱫᱤ ᱵᱟᱯᱮ ᱧᱮᱞ ᱟᱠᱟᱫ ᱠᱚ, ᱚᱱᱟ ᱵᱷᱤᱰᱤᱭᱳ ᱛᱟᱵᱚᱱ ᱦᱟᱸᱜ ᱡᱟᱱᱟᱢ ᱫᱤᱥᱚᱢ ᱵᱷᱤᱰᱤᱭᱳ ᱨᱮᱯᱮ ᱧᱮᱞ ᱫᱟᱲᱮᱭᱟᱜᱼᱟ, ᱱᱩᱭ ᱦᱟᱸᱜ ᱢᱮᱱᱟᱭ ᱜᱮᱛᱟᱞᱤᱧ ᱦᱮᱞᱟ᱾ ᱟᱨ ᱛᱮᱦᱮᱧ ᱦᱮᱡ ᱮᱱᱟᱹᱧ ᱛᱟᱵᱚᱱ ᱦᱟᱸᱜ ᱚᱲᱟᱜ ᱠᱷᱚᱱᱟᱜ ᱱᱚᱰᱮ ᱦᱟᱸᱜ ᱤᱭᱟᱹ ᱨᱮ ᱢᱤᱱᱟᱹᱧᱟ, ᱱᱤᱛᱚᱜ ᱫᱚ ᱦᱟᱸᱜ ᱠᱮᱣᱚᱱᱡᱷᱚᱨ ᱨᱮᱭᱟᱜ ᱦᱚᱨᱤᱪᱚᱸᱫᱽᱯᱩᱨ ᱨᱮ᱾ ᱟᱫᱚ ᱱᱩᱭ ᱯᱷᱳᱱᱟᱫ ᱛᱟᱹᱞᱤᱧ ᱦᱟᱸᱜ ᱚᱠᱟᱨᱮ ᱢᱮᱱᱟᱢᱟ, ᱟᱫᱚ ᱢᱮᱱᱮᱫᱼᱟ ᱱᱚᱰᱮ ᱢᱮᱰᱤᱠᱮᱞ ᱨᱮ ᱢᱤᱱᱟᱹᱧᱟ ᱛᱟᱵᱚᱱ ᱦᱟᱸᱜ᱾ ᱟᱫᱚ ᱠᱤᱪᱷᱩ ᱟᱠᱚ ᱚᱲᱟᱜ ᱦᱚᱲ ᱠᱚ ᱚᱥᱩᱵᱤᱫᱷᱟ ᱠᱟᱱ ᱛᱟᱦᱮᱸᱫ, ᱟᱨ ᱱᱚᱰᱮ ᱦᱮᱡ ᱟᱠᱟᱱᱟ ᱦᱟᱸᱜ, ᱟᱹᱜᱩ ᱟᱠᱟᱫ ᱠᱚᱣᱟᱭ᱾ ᱟᱨ ᱫᱟᱫᱟ ᱡᱟᱦᱟᱸ ᱟᱹᱰᱤ, ᱢᱟᱱᱮ, ᱟᱹᱰᱤ ᱫᱷᱚᱨᱚᱢᱮ ᱠᱟᱹᱢᱤ ᱟᱠᱟᱫ ᱛᱟᱵᱚᱱ, ᱢᱟ ᱧᱩᱛ ᱧᱤᱫᱟᱹ ᱦᱮᱡ ᱟᱠᱟᱱᱟ ᱨᱟᱵᱟᱝ ᱴᱩᱨᱩ ᱴᱩᱨᱩ ᱨᱮᱦᱚᱸ᱾ ᱟᱨ ᱠᱤᱪᱷᱩᱧ ᱠᱩᱞᱤ ᱧᱚᱜᱮ ᱛᱟᱵᱚᱱ ᱢᱟ, ᱪᱮᱫ ᱞᱮᱠᱟ ᱛᱟᱦᱚᱞᱮ ᱱᱤᱛᱚᱜ ᱧᱟᱯᱟᱢ ᱮᱱᱟ ᱞᱟᱝ, ᱟᱨ ᱚᱱᱟ ᱟᱢᱟᱜ ᱢᱮᱦᱱᱚᱛ ᱨᱮᱭᱟᱜ ᱯᱷᱚᱞᱚ ᱞᱟᱹᱭ ᱧᱚᱜ ᱢᱮ ᱛᱟᱞᱟᱝ ᱢᱟ, ᱪᱮᱫ ᱞᱮᱠᱟᱢ ᱵᱩᱡᱷᱟᱹᱣᱟ? ᱢᱮᱦᱱᱚᱛ ᱨᱮᱱᱟᱜ ᱯᱷᱚᱞᱚ ᱢᱟ ᱟᱨ ᱪᱮᱫ, ᱦᱚᱞᱟ ᱚᱱᱠᱟᱜᱮ ᱠᱟᱹᱴᱤᱡ ᱚᱲᱟᱜ ᱥᱮᱫ ᱨᱮ ᱚᱥᱩᱵᱤᱫᱷᱟ ᱛᱟᱦᱮᱸ ᱧᱚᱜ ᱠᱟᱱᱟ᱾ ᱠᱤᱱᱛᱩ ᱟᱹᱭᱩᱵ ᱜᱮ ᱦᱩᱭ ᱞᱮᱱᱟ ᱥᱟᱭᱮᱫ 7ᱴᱟ ᱜᱟᱱ ᱥᱚᱢᱚᱭ, ᱮᱱᱠᱷᱟᱱ ᱠᱚ ᱢᱮᱱᱮᱫᱼᱟ ᱢᱮᱰᱤᱠᱮᱞ ᱥᱮᱫ ᱵᱚ ᱪᱟᱞᱟᱜᱼᱟ᱾ ᱟᱹᱞᱤᱧ ᱢᱟ ᱢᱮᱰᱤᱠᱮᱞ ᱠᱚ ᱢᱮᱱᱠᱷᱟᱱ ᱵᱟᱹᱞᱤᱧ ᱢᱟᱱᱟ ᱫᱟᱲᱮᱭᱟᱠᱚᱣᱟ᱾ ᱮᱱᱠᱷᱟᱱ ᱞᱤᱧ ᱟᱹᱜᱩ ᱠᱮᱫ ᱠᱚᱣᱟ ᱱᱚᱰᱮ ᱟᱹᱭᱩᱵ 9ᱴᱟ 8ᱴᱟ ᱵᱷᱤᱛᱤᱨ ᱛᱮᱞᱤᱧ ᱥᱮᱴᱮᱨ ᱠᱮᱫ ᱠᱚᱣᱟ ᱱᱚᱰᱮ᱾ ᱟᱨ ᱛᱟᱵᱚᱱ ᱱᱚᱣᱟ ᱵᱷᱤᱰᱤᱭᱳ ᱫᱚ ᱦᱟᱸᱜ ᱛᱮᱦᱮᱧ ᱜᱮᱞᱤᱧ ᱨᱤᱞᱤᱡᱟ ᱞᱤᱧ ᱢᱮᱱᱮᱫᱼᱟ ᱦᱟᱸᱜ᱾ ᱟᱫᱚ ᱤᱧᱟᱹᱜ ᱢᱮᱱ ᱫᱚ ᱦᱟᱸᱜ ᱱᱚᱣᱟ ᱛᱮᱦᱮᱧ ᱫᱚ ᱱᱚᱣᱟ ᱞᱤᱧ ᱨᱤᱞᱤᱡᱟ ᱦᱟᱸᱜ᱾ ᱟᱫᱚ ᱫᱟᱫᱟ ᱦᱟᱸᱜ ᱯᱮ ᱧᱮᱞ ᱠᱟᱫᱮ ᱜᱮᱭᱟ, ᱟᱹᱰᱤ ᱜᱟᱱ ᱦᱟᱸᱜ ᱵᱷᱤᱰᱤᱭᱳᱧ ᱟᱲᱟᱜ ᱠᱮᱫ ᱜᱮᱭᱟ ᱛᱟᱭ ᱦᱟᱸᱰᱮ ᱠᱤᱥ ᱠᱚᱨᱮᱱᱟᱜ ᱠᱚ ᱦᱟᱸᱜ᱾ ᱡᱟᱦᱳ ᱫᱟᱫᱟ ᱟᱹᱰᱤ ᱡᱳᱨᱮ ᱥᱟᱯᱳᱨᱴ ᱠᱤᱫᱤᱧᱟ, ᱢᱟᱱᱮ ᱤᱧᱟᱹᱜ ᱯᱷᱳᱱᱮ ᱨᱤᱥᱤᱵᱷ ᱠᱟᱫ ᱜᱮᱭᱟ ᱵᱟᱝ, ᱟᱨ ᱤᱧ ᱦᱤᱡᱩᱜ ᱠᱟᱹᱱᱟᱹᱧ, ᱢᱟᱱᱮ ᱟᱡᱟᱜ ᱤᱧᱟᱹᱜ ᱯᱷᱳᱱ ᱵᱟᱭ ᱦᱮᱲᱟ ᱟᱠᱟᱫ ᱛᱟᱵᱚᱱᱟ ᱦᱟᱸᱜ᱾ ᱦᱳᱭ ᱫᱚ ᱞᱮᱴ ᱨᱮ ᱨᱤᱥᱤᱵᱷ ᱟᱠᱟᱫ ᱨᱮᱦᱚᱸ ᱜᱮ, ᱢᱟᱱᱮ ᱤᱧᱟᱹᱜ ᱯᱷᱳᱱᱮ ᱨᱤᱥᱤᱵᱷ ᱟᱠᱟᱫᱼᱟ ᱦᱟᱸᱜ᱾ ᱟᱨ ᱡᱟᱦᱟᱸ ᱟᱹᱰᱤ ᱡᱷᱟᱹᱞ ᱠᱷᱚᱱ ᱦᱮᱡ ᱟᱠᱟᱱᱟ ᱛᱟᱵᱚᱱ ᱦᱟᱸᱜ, ᱢᱟᱱᱮ ᱵᱩᱡᱷᱟᱹᱣ ᱢᱮ, ᱵᱟᱵᱚᱱ ᱜᱟᱹᱰᱤ ᱜᱚᱫᱟ ᱱᱚᱰᱮᱧ ᱦᱮᱡ ᱟᱠᱟᱱᱟ ᱠᱮᱣᱚᱱᱡᱷᱚᱨ, ᱢᱟᱱᱮ ᱦᱟᱸᱜ ᱪᱮᱫ ᱪᱤᱠᱟᱹᱧ ᱦᱮᱡ ᱟᱠᱟᱱᱟ ᱚᱱᱟ ᱢᱟ ᱦᱟᱸᱜ ᱵᱟᱹᱧ ᱞᱟᱹᱭ ᱟᱯᱮᱭᱟ ᱛᱟᱵᱚᱱ᱾ ᱟᱫᱚ ᱞᱟᱹᱭ ᱫᱩᱧ ᱞᱟᱹᱭ ᱟᱯᱮ ᱠᱟᱱᱟ ᱦᱟᱸᱜ, ᱤᱧ ᱫᱚ ᱥᱤᱫᱷᱟᱹ ᱱᱚᱰᱮ ᱫᱚ ᱦᱟᱸᱜ ᱦᱩᱲᱩ ᱤᱨᱚᱜ ᱤᱧ ᱦᱮᱡ ᱟᱠᱟᱱᱟ ᱯᱟᱞᱮᱱ ᱦᱟᱸᱜ, ᱦᱩᱲᱩ ᱤᱨᱚᱜ ᱫᱚ ᱵᱟᱝ, ᱦᱤᱨᱤ ᱛᱟᱨᱟ ᱠᱚᱣᱟ᱾ ᱟᱨ ᱦᱤᱨᱤ ᱠᱟᱛᱮ ᱦᱟᱸᱜ ᱱᱩᱭ ᱵᱷᱟᱭ ᱦᱟᱸᱜ ᱛᱤᱥᱮ ᱥᱚᱢᱚᱭᱚᱜᱼᱟ ᱦᱟᱸᱜ, ᱵᱷᱟᱭ ᱥᱟᱞᱟᱜ ᱞᱤᱧ ᱪᱟᱞᱟᱜᱼᱟ ᱟᱹᱞᱤᱧ ᱦᱟᱸᱜ ᱢᱤᱫ ᱫᱷᱟᱣ ᱛᱮ᱾ ᱟᱨ ᱪᱮᱫ ᱞᱤᱧ ᱢᱮᱱᱟ ᱢᱟ, ᱦᱳᱭ ᱪᱮᱫ ᱢᱮᱱᱮᱜᱼᱟ? ᱦᱳᱭ᱾ ᱚᱱᱟᱜᱮ ᱟᱫᱚ ᱛᱤᱥ ᱦᱟᱸᱜ ᱱᱩᱭ ᱛᱟᱹᱞᱤᱧ ᱥᱚᱢᱚᱭᱚᱜ ᱠᱟᱱᱟ ᱦᱟᱸᱜ, ᱟᱫᱚ ᱱᱩᱭᱟᱜ ᱴᱟᱭᱤᱢ ᱴᱮᱵᱤᱞ ᱩᱯᱚᱨ ᱨᱮ ᱦᱟᱸᱜ ᱰᱤᱯᱮᱱᱰ ᱤᱫᱤᱭᱮᱫ ᱛᱟᱹᱞᱤᱧᱟ ᱦᱟᱸᱜ, ᱱᱩᱭ ᱛᱤᱥᱮ ᱢᱮᱱᱟ ᱤᱱᱟᱹ ᱦᱤᱞᱳᱜ ᱞᱤᱧ ᱨᱩᱣᱟᱹᱲᱟ ᱦᱟᱸᱜ ᱠᱚᱞᱮᱡᱽ ᱫᱚ᱾ ᱟᱨ ᱛᱚ ᱦᱟᱸᱜ ᱱᱤᱛᱚᱜ ᱫᱚᱞᱤᱧ, ᱱᱩᱭ ᱫᱚ ᱦᱟᱸᱜ ᱛᱟᱹᱞᱤᱧ ᱨᱩᱣᱟᱹᱲᱟ ᱛᱟᱭᱚᱢ ᱫᱚ ᱦᱟᱸᱜ ᱦᱟᱱᱮ ᱦᱟᱸᱜ ᱢᱮᱰᱤᱠᱮᱞ᱾ ᱢᱮᱰᱤᱠᱮᱞ᱾ ᱟᱨ ᱤᱧ ᱫᱚ ᱦᱟᱸᱜ ᱤᱧ ᱪᱟᱞᱟᱜ ᱛᱟᱵᱚᱱᱟ ᱦᱟᱸᱰᱮ ᱦᱟᱸᱜ ᱨᱮᱢᱦᱟ ᱰᱮᱢ᱾ ᱨᱮᱢᱦᱟ ᱰᱮᱢ ᱠᱷᱚᱱ ᱤᱧ ᱪᱟᱞᱟᱜ ᱛᱟᱵᱚᱱᱟ ᱦᱟᱸᱜ ᱠᱩᱲᱤ ᱯᱟᱹᱴᱤᱭᱟᱹ ᱢᱤᱫᱴᱟᱝ ᱟᱹᱛᱩ ᱢᱮᱱᱟᱜᱼᱟ ᱦᱟᱸᱜ ᱛᱟᱵᱚᱱ, ᱚᱸᱰᱮᱧ ᱪᱟᱞᱟᱜ ᱠᱟᱱᱟ ᱛᱟᱵᱚᱱ ᱤᱧ ᱫᱚ ᱦᱟᱸᱜ᱾ ᱟᱨ ᱫᱟᱫᱟ ᱥᱟᱞᱟᱜ ᱧᱟᱯᱟᱢ ᱦᱩᱭᱩᱜᱼᱟ, ᱤᱧ ᱪᱮᱥᱴᱟᱭᱟ ᱦᱟᱸᱜ ᱵᱩᱫᱷᱵᱟᱨ ᱦᱤᱞᱳᱜ ᱵᱷᱚᱜᱟᱢᱩᱰᱟᱹ ᱪᱮ ᱵᱷᱚᱜᱟᱢᱩᱰᱟᱹ ᱦᱟᱴ ᱨᱮ ᱟᱹᱞᱤᱧ ᱧᱟᱯᱟᱢ ᱟᱹᱞᱤᱧ᱾ ᱟᱨ ᱪᱮᱥᱴᱟᱭᱟ ᱡᱩᱫᱤ ᱫᱟᱫᱟ ᱦᱟᱸᱜ ᱤᱱᱟᱹᱜ ᱛᱮ ᱛᱟᱦᱮᱸ ᱠᱚᱜᱼᱟᱭ ᱦᱟᱸᱜ, ᱢᱮᱰᱤᱠᱮᱞ ᱨᱮ ᱪᱟᱞᱟᱣ ᱠᱚᱜᱼᱟᱭ ᱦᱟᱸᱜ, ᱛᱚᱵᱮ ᱱᱤᱦᱟᱹᱛ ᱞᱤᱧ ᱧᱟᱯᱟᱢᱟ᱾ ᱟᱨ ᱚᱸᱰᱮ ᱵᱷᱤᱰᱤᱭᱳ ᱤᱧ ᱱᱤᱦᱟᱹᱛ ᱤᱧ ᱟᱹᱜᱩᱭ ᱛᱟᱵᱚᱱᱟ ᱚᱸᱰᱮ ᱦᱚᱸ᱾ ᱟᱨ ᱛᱚ ᱦᱟᱸᱜ ᱡᱟᱹᱥᱛᱤ ᱵᱟᱹᱧ ᱢᱮᱱᱟ ᱛᱟᱵᱚᱱ ᱦᱟᱸᱜ, ᱪᱮᱫ ᱢᱮᱱᱟ ᱫᱟᱫᱟ? ᱦᱳᱭ, ᱦᱳᱭ᱾ ᱟᱨ ᱠᱤᱱᱛᱩ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱫᱚᱥᱨᱟ ᱞᱤᱧ ᱧᱟᱯᱟᱢ ᱨᱩᱣᱟᱹᱲ ᱟᱠᱟᱱᱟ ᱩᱱᱟᱹᱜ ᱫᱤᱱ ᱯᱚᱨᱮ᱾ ᱟᱹᱰᱤ ᱫᱤᱱ ᱯᱚᱨᱮ ᱞᱤᱧ ᱧᱟᱯᱟᱢ ᱟᱠᱟᱱᱟ, ᱡᱟᱦᱳ ᱟᱹᱰᱤ ᱠᱩᱥᱤᱧ ᱵᱩᱡᱷᱟᱹᱣᱮᱜᱼᱟ᱾ ᱟᱨ ᱡᱟᱹᱥᱛᱤ ᱵᱟᱹᱧ ᱰᱷᱮᱨ ᱛᱟᱵᱚᱱᱟ, ᱟᱨ ᱱᱚᱰᱮᱱᱟᱜ ᱵᱷᱤᱰᱤᱭᱳ ᱫᱚ ᱦᱟᱸᱜ ᱱᱚᱰᱮᱧ ᱢᱩᱪᱟᱹᱫᱮᱫ ᱛᱟᱵᱚᱱᱟ ᱦᱟᱸᱜ᱾ ᱟᱨ ᱱᱤᱛᱚᱜ ᱫᱚᱧ ᱟᱬᱜᱚᱱᱟ ᱛᱟᱵᱚᱱ ᱦᱟᱱᱮ ᱨᱮᱢᱦᱟ ᱰᱮᱢ ᱢᱮᱱᱟᱜᱼᱟ, ᱚᱱᱟ ᱨᱮᱢᱦᱟ ᱰᱮᱢ ᱨᱮᱱᱟᱜ ᱵᱷᱤᱰᱤᱭᱳᱧ ᱟᱹᱜᱩᱭᱟ ᱛᱟᱵᱚᱱ ᱦᱟᱸᱜ᱾ ᱟᱨ ᱱᱚᱣᱟ ᱢᱮᱥᱟ ᱠᱟᱛᱮ ᱜᱮ ᱦᱟᱸᱜ ᱤᱧ ᱚᱱᱟ ᱵᱷᱤᱰᱤᱭᱳᱧ ᱵᱮᱱᱟᱣᱟ ᱛᱟᱵᱚᱱ ᱦᱟᱸᱜ᱾ ᱟᱨ ᱤᱧ ᱟᱥᱟᱭ ᱛᱟᱵᱚᱱᱟ ᱚᱱᱟ ᱵᱷᱤᱰᱤᱭᱳ ᱫᱚ ᱦᱟᱸᱜ ᱛᱮᱦᱮᱧ ᱜᱮ ᱨᱤᱞᱤᱡᱟ᱾ ᱟᱨ ᱡᱟᱹᱥᱛᱤ ᱵᱟᱝ ᱰᱮᱨᱤ ᱠᱟᱛᱮ ᱦᱟᱸᱜ ᱫᱮᱞᱟ ᱱᱤᱛᱚᱜ ᱫᱚ ᱠᱚᱱᱴᱤᱱᱤᱭᱩ ᱵᱚᱱ ᱪᱟᱞᱟᱣ ᱞᱮᱱ ᱜᱮ ᱛᱟᱵᱚᱱ, ᱫᱮᱞᱟ ᱵᱚᱱ᱾ ᱟᱨ ᱱᱚᱣᱟ ᱫᱚ ᱛᱟᱵᱚᱱ ᱧᱮᱞᱮᱫ ᱯᱮ ᱦᱟᱸᱜ, ᱚᱱᱟ ᱫᱚ ᱚᱱᱟ ᱦᱚᱨᱤᱪᱚᱸᱫᱚᱱᱯᱩᱨ ᱨᱮᱭᱟᱜ ᱛᱟᱵᱚᱱ ᱚᱱᱟ ᱫᱚ ᱦᱟᱸᱜ ᱤᱭᱟᱹ ᱠᱟᱱᱟ, ᱵᱚᱥ ᱥᱴᱮᱱᱰ ᱠᱟᱱᱟ, ᱚᱱᱟ ᱪᱷᱚᱠᱚ ᱠᱟᱱᱟ ᱛᱟᱵᱚᱱ, ᱦᱮᱸ, ᱧᱮᱞᱮᱫ ᱯᱮ ᱱᱚᱣᱟ ᱠᱮᱣᱚᱱᱡᱷᱚᱨ ᱚᱱᱛᱮ ᱢᱮᱱᱟᱜᱼᱟ ᱛᱟᱵᱚᱱ ᱦᱟᱸᱜ᱾ ᱟᱫᱚ ᱱᱚᱜᱼᱚ ᱱᱚᱝᱠᱟ ᱦᱟᱸᱜ ᱱᱤᱛᱚᱜ ᱜᱮ ᱤᱭᱟᱹ ᱵᱟᱲᱟ ᱠᱟᱛᱮ ᱞᱤᱧ ᱪᱟᱞᱟᱜᱼᱟ ᱚᱱᱛᱮ ᱦᱟᱸᱜ, ᱤᱭᱟᱹ ᱵᱷᱚᱜᱟᱢᱩᱲᱟ ᱥᱮᱱ᱾ ᱱᱚᱜᱼᱚ ᱱᱚᱝᱠᱟ ᱩᱱᱟᱹᱜ ᱵᱷᱤᱲ ᱛᱟᱵᱚᱱ ᱛᱟᱦᱮᱸ ᱠᱟᱱᱟ, ᱡᱟᱦᱟᱸ ᱟᱹᱰᱤ ᱨᱟᱹᱥᱠᱟᱹ ᱵᱩᱡᱷᱟᱹᱣ ᱮᱱᱟ ᱡᱮ ᱜᱟᱛᱮ᱾ ᱱᱚᱣᱟ ᱛᱟᱵᱚᱱ ᱚᱱᱟ ᱦᱚᱨᱤᱪᱚᱸᱫᱚᱱᱯᱩᱨ ᱨᱮᱭᱟᱜ ᱠᱟᱱᱟ, ᱧᱮᱞᱮᱫ ᱯᱮ ᱦᱟᱸᱜ, ᱱᱚᱣᱟ ᱪᱷᱚᱠᱚ ᱠᱟᱱᱟ, ᱧᱮᱞᱟ, ᱱᱚᱜᱼᱚ ᱱᱚᱰᱮ ᱧᱮᱞ ᱯᱮ᱾ ᱟᱨ ᱦᱟᱱᱛᱮ ᱫᱚ ᱢᱮᱱᱟᱜ ᱛᱟᱵᱚᱱᱟ ᱦᱟᱸᱜ, ᱤᱭᱟᱹ, ᱪᱮᱫ ᱠᱚ ᱞᱟᱹᱭᱟ, ᱤᱭᱟᱹ, ᱴᱨᱮᱱ ᱥᱴᱮᱥᱚᱱ ᱦᱟᱸᱜ, ᱱᱚᱣᱟ ᱧᱮᱞ ᱠᱟᱱᱟ ᱯᱮ, ᱦᱮᱸ᱾ ᱟᱫᱚ ᱟᱹᱞᱤᱧ ᱫᱚ ᱱᱚᱣᱟ ᱪᱚᱴ ᱪᱚᱴ ᱛᱮᱞᱤᱧ ᱪᱟᱞᱟᱜᱼᱟ ᱦᱟᱸᱜ᱾ ᱟᱨ ᱱᱚᱣᱟ ᱛᱟᱵᱚᱱ ᱢᱮᱱᱟᱜᱼᱟ, ᱱᱚᱣᱟ ᱡᱚ ᱦᱟᱱᱛᱮ ᱞᱟᱛᱟᱨ ᱛᱮ ᱪᱟᱞᱟᱣ ᱠᱟᱱᱟ, ᱚᱱᱟ ᱛᱟᱵᱚᱱ ᱤᱭᱟᱹ ᱠᱟᱱᱟ, ᱴᱨᱮᱱ ᱨᱟᱥᱛᱟ ᱛᱮ ᱪᱟᱞᱟᱣ ᱠᱟᱱᱟ᱾ ᱟᱨ ᱫᱤᱞᱞᱤ ᱰᱟᱵᱚᱞ ᱫᱚ ᱢᱮᱱᱟᱭᱟ ᱦᱟᱸᱜ, ᱵᱤᱱ ᱫᱮᱠᱷᱟᱣ ᱵᱤᱱ ᱛᱟᱵᱚᱱ, ᱦᱮᱸ᱾ ᱥᱟᱦᱟᱡᱽᱡᱚ, ᱵᱟᱵᱟ ᱨᱮ᱾